ᱡᱚᱛᱚ ᱠᱚ ᱥᱟᱹᱜᱩᱱ ᱡᱚᱦᱟᱨ᱾ ᱤᱭᱩᱴᱩᱵᱽ ᱪᱮᱱᱮᱞ ᱡᱟᱣ ᱞᱮᱠᱟ ᱜᱮ ᱦᱮᱡ ᱠᱟᱱ ᱛᱟᱵᱚᱱᱟ ᱢᱤᱫᱴᱮᱱ ᱨᱟᱹᱥᱠᱟᱹ ᱠᱷᱚᱵᱚᱨ ᱱᱤᱭᱮ ᱠᱟᱛᱮ᱾ ᱨᱟᱹᱥᱠᱟᱹ ᱠᱷᱚᱵᱚᱨ ᱫᱚ ᱱᱚᱣᱟ ᱜᱮ, ᱡᱟᱦᱟᱸ ᱫᱚ ᱟᱵᱚ ᱵᱷᱟᱭᱨᱟᱞ ᱥᱟᱨᱱᱟ ᱫᱷᱚᱨᱚᱢ ᱟᱭᱳ ᱢᱮᱱᱟᱭ, ᱩᱱᱤ ᱡᱟᱦᱟᱸ ᱫᱚ ᱱᱟᱜᱮᱥ ᱥᱚᱨᱮᱱ ᱢᱮᱱᱛᱮ ᱵᱚᱱ ᱵᱟᱲᱟᱭ ᱠᱟᱱ, ᱩᱱᱤᱭᱟᱜ ᱱᱤᱛᱚᱜ ᱵᱷᱤᱰᱤᱭᱳ ᱯᱩᱨᱟᱹ ᱵᱷᱟᱭᱨᱟᱞ ᱠᱟᱱᱟ ᱤᱭᱩᱴᱩᱵᱽ ᱨᱮ᱾ ᱡᱟᱦᱟᱸ ᱴᱷᱮᱱ ᱠᱷᱩᱞᱟᱹᱣ ᱩᱱᱤᱭᱟᱜ ᱵᱷᱤᱰᱤᱭᱳ ᱜᱮᱢ ᱧᱟᱢᱟ᱾ ᱟᱨ ᱱᱚᱣᱟ ᱵᱟᱨᱮᱛᱮ ᱢᱤᱫᱴᱮᱱ ᱵᱷᱤᱰᱤᱭᱳ ᱯᱟᱹᱦᱤᱞ ᱨᱮᱧ ᱵᱮᱱᱟᱣ ᱞᱮᱫ ᱜᱮᱭᱟ, ᱚᱱᱟ ᱵᱟᱨᱮᱛᱮ ᱛᱮᱦᱮᱧ ᱛᱷᱚᱲᱟ ᱜᱟᱱ ᱵᱷᱤᱰᱤᱭᱳᱧ ᱵᱮᱱᱟᱣ ᱟᱵᱚᱱ ᱞᱟᱹᱜᱤᱫ, ᱪᱮᱫ ᱞᱮᱠᱟ ᱦᱚᱲ ᱠᱚ ᱵᱮᱥᱚᱜ ᱠᱟᱱᱟ ᱟᱨ ᱥᱮ ᱵᱟᱠᱚ ᱵᱮᱥᱚᱜ ᱠᱟᱱᱟ, ᱟᱨ ᱛᱤᱱᱟᱹᱜ ᱯᱟᱨᱥᱮᱱᱴ ᱥᱟᱹᱦᱤ ᱢᱮᱱᱟᱜᱼᱟ, ᱛᱤᱱᱟᱹᱜ ᱯᱟᱨᱥᱮᱱᱴ ᱜᱟᱞᱟᱛ ᱢᱮᱱᱟᱜᱼᱟ᱾ ᱚᱱᱟ ᱠᱷᱚᱱ ᱞᱟᱦᱟᱨᱮ ᱢᱤᱫᱴᱮᱱ ᱨᱟᱹᱥᱠᱟᱹ ᱠᱟᱛᱷᱟ ᱞᱟᱹᱭ ᱵᱚᱱᱟ ᱡᱮ ᱡᱟᱦᱟᱸ ᱤᱧᱟᱹᱜ ᱤᱭᱩᱴᱩᱵᱽ ᱨᱮᱭᱟᱜ ᱡᱟᱦᱟᱸ ᱮᱯᱞᱟᱭ ᱵᱟᱴᱚᱱ ᱠᱟᱱᱟ, ᱚᱱᱟ ᱮᱯᱞᱟᱭ ᱵᱟᱴᱚᱱ ᱚᱱ ᱠᱟᱱᱟ, ᱚᱱᱟ ᱦᱚᱸ ᱟᱯᱮᱭᱟᱜ ᱫᱟᱭᱟ ᱛᱮ, ᱚᱱᱟ ᱠᱷᱚᱱ ᱟᱹᱰᱤ ᱟᱹᱰᱤ ᱥᱟᱨᱦᱟᱣ ᱤᱧ ᱮᱢᱟ ᱯᱮ ᱠᱟᱱᱟ᱾ ᱟᱨ ᱧᱮᱞ ᱫᱟᱲᱮᱭᱟᱜᱼᱟ ᱵᱚᱱ ᱥᱟᱭᱤᱰ ᱨᱮ ᱵᱚᱞᱮ ᱤᱧᱟᱹᱜ ᱮᱯᱞᱟᱭ ᱵᱟᱴᱚᱱ ᱚᱱ ᱪᱩᱠᱟᱹᱣ ᱠᱟᱱᱟ᱾ ᱟᱯᱮᱭᱟᱜ ᱫᱟᱭᱟ ᱨᱮᱱᱟᱜ, ᱟᱯᱮᱭᱟᱜ ᱥᱟᱯᱳᱨᱴ ᱨᱮᱱᱟᱜ ᱠᱷᱟᱹᱛᱤᱨ ᱛᱮ ᱤᱧ ᱱᱚᱣᱟ ᱚᱱ ᱠᱟᱱ ᱛᱤᱧᱟ᱾ ᱟᱨ ᱵᱤᱥᱣᱟᱥ ᱢᱮᱱᱟᱜ ᱛᱤᱧᱟ ᱡᱮ ᱡᱟᱣᱜᱮ ᱟᱨ ᱯᱮ ᱜᱚᱲᱚ ᱤᱫᱤᱧᱟ ᱟᱨ ᱱᱚᱝᱠᱟ ᱜᱮᱯᱮ ᱥᱟᱯᱳᱨᱴ ᱤᱫᱤᱧᱟ, ᱚᱱᱟ ᱠᱷᱚᱱ ᱟᱹᱰᱤ ᱟᱹᱰᱤ ᱥᱟᱨᱦᱟᱣ᱾ ᱟᱨ ᱴᱷᱤᱠ ᱜᱮᱭᱟ, ᱫᱮᱞᱟ ᱛᱚᱵᱚᱱ ᱪᱟᱞᱟᱜᱼᱟ ᱯᱚᱭᱮᱱᱴ ᱥᱮᱫ᱾ ᱯᱚᱭᱮᱱᱴ ᱫᱚ ᱚᱱᱟᱜᱮ, ᱛᱚ ᱱᱟᱜᱮᱥ ᱥᱚᱨᱮᱱ ᱡᱟᱦᱟᱸ ᱫᱷᱚᱨᱚᱢ ᱟᱭᱳ ᱠᱟᱱᱟᱭ, ᱡᱟᱦᱟᱸ ᱥᱟᱨᱱᱟ ᱫᱷᱚᱨᱚᱢ ᱨᱮᱱᱟᱜ ᱟᱭᱳ ᱠᱟᱱ ᱛᱟᱵᱚᱱᱟᱭ, ᱟᱨ ᱩᱱᱤ ᱱᱤᱛᱚᱜ ᱪᱮᱫ ᱞᱮᱠᱟ ᱪᱚᱢᱚᱛᱠᱟᱨ ᱮ ᱩᱫᱩᱜ ᱮᱫᱟ, ᱱᱤᱭᱟᱹ ᱵᱚᱱ ᱧᱮᱞ ᱫᱟᱲᱮᱭᱟᱜᱼᱟ᱾ ᱢᱤᱫᱴᱮᱱ ᱵᱷᱤᱰᱤᱭᱳ ᱠᱞᱤᱯ ᱵᱚᱱ ᱧᱮᱞᱟ, ᱵᱷᱤᱰᱤᱭᱳ ᱠᱞᱤᱯ ᱨᱮ ᱢᱤᱫᱴᱮᱱ ᱜᱚᱜᱚ ᱡᱚᱱᱟᱭ ᱜᱚᱦᱟᱭᱫᱟ, ᱵᱚᱞᱮ ᱪᱮᱫ ᱞᱮᱠᱟᱛᱮ ᱠᱚ ᱵᱮᱥᱚᱜ ᱠᱟᱱᱟ ᱢᱮᱱᱛᱮ᱾ ᱟᱨᱦᱚᱸ ᱛᱮᱦᱮᱧ ᱢᱤᱫᱴᱤᱡ ᱧᱮᱞ ᱠᱮᱫᱮᱭᱟᱹᱧ, ᱢᱮᱱᱮᱫᱼᱟ ᱠᱚ ᱞᱟᱠᱟ ᱞᱩᱠᱩᱲ ᱜᱮᱭᱟᱭ, ᱩᱱᱤ ᱛᱟᱲᱟᱢ ᱠᱟᱛᱮ ᱪᱟᱞᱟᱣ ᱮᱱᱟᱭ᱾ ᱤ ᱵᱟᱵᱟ ᱨᱮ᱾ ᱚᱱᱟ ᱛᱮᱜᱮᱞᱮ ᱦᱮᱡ ᱟᱠᱟᱱᱟ᱾ ᱱᱩᱭ ᱜᱚᱜᱚ ᱡᱚᱱᱟᱭ ᱢᱮᱱᱫᱟ ᱡᱮ ᱢᱤᱫᱴᱮᱱ ᱞᱟᱰᱟᱜ ᱞᱩᱰᱩᱜ ᱪᱟᱪᱳ ᱠᱟᱛᱮ ᱠᱚ ᱟᱹᱜᱩ ᱠᱮᱫᱮᱭᱟ, ᱟᱨ ᱱᱚᱜᱼᱚ ᱱᱚᱝᱠᱟ ᱟᱹᱰᱤ ᱢᱩᱥᱠᱤᱞ ᱨᱮ ᱛᱟᱦᱮᱸ ᱠᱟᱱᱟ, ᱟᱨ ᱩᱱᱤ ᱫᱚ ᱛᱟᱲᱟᱢ ᱠᱟᱛᱮ ᱪᱟᱞᱟᱣ ᱮᱱᱟ᱾ ᱵᱩᱡᱽ ᱫᱟᱲᱮᱭᱟᱜ ᱵᱚᱱ ᱛᱤᱱᱟᱹᱜ ᱦᱟᱦᱟᱲᱟ ᱦᱩᱭᱩᱜ ᱠᱟᱱᱟ ᱚᱸᱰᱮ, ᱛᱤᱱᱟᱹᱜ ᱦᱟᱦᱟᱲᱟ ᱠᱟᱹᱢᱤ ᱦᱩᱭᱱᱟ ᱵᱚᱞᱮ ᱩᱱᱤ ᱫᱷᱚᱨᱚᱢ ᱟᱭᱳ ᱴᱷᱮᱡ᱾ ᱟᱨ ᱪᱮᱫ ᱞᱮᱠᱟᱭ ᱵᱮᱥ ᱮᱱᱟ, ᱚᱱᱟ ᱟᱵᱚ ᱵᱚᱱ ᱧᱮᱞ ᱮᱫᱟ ᱠᱮᱱ ᱱᱩᱭ ᱜᱚᱜᱚ ᱦᱚᱲᱟᱜ ᱜᱟᱣᱦᱟ ᱤᱭᱟᱹ ᱛᱮᱜᱮ, ᱟᱨ ᱱᱚᱣᱟ ᱤᱭᱩᱴᱩᱵᱽ ᱠᱚᱨᱮ ᱦᱚᱸ ᱵᱟᱠᱚ ᱩᱫᱩᱜ ᱠᱟᱫᱟ ᱵᱚᱞᱮ ᱚᱱᱠᱟ ᱤᱧ ᱵᱮᱥ ᱮᱱᱟ, ᱤᱧ ᱵᱩᱜᱤᱭᱮᱱᱟ ᱢᱮᱱᱛᱮ, ᱯᱮᱥᱮᱱᱴ ᱦᱚᱸ ᱵᱟᱠᱚ ᱩᱫᱩᱜ ᱠᱟᱜ ᱠᱚᱣᱟ᱾ ᱟᱫᱚ ᱚᱱᱟᱜᱮ ᱱᱮᱦᱚᱨ ᱛᱟᱦᱮᱱ ᱠᱟᱱᱟ, ᱡᱟᱦᱟᱸᱭ ᱤᱭᱩᱴᱩᱵᱽ ᱨᱮ ᱡᱟᱦᱟᱸ ᱵᱞᱚᱜ ᱫᱟ ᱚᱱᱟ ᱡᱟᱭᱜᱟ ᱨᱮ, ᱜᱨᱟᱣᱩᱱᱰ ᱨᱮ, ᱟᱯᱮ ᱚᱱᱟ ᱜᱮ ᱯᱟᱛᱟ ᱞᱟᱜᱟᱣ ᱛᱟᱵᱚᱱ ᱯᱮ ᱡᱮ ᱚᱠᱚᱭ ᱵᱮᱥ ᱠᱟᱛᱮ ᱪᱟᱞᱟᱜ ᱠᱟᱱᱟ, ᱩᱱᱤᱭᱟᱜ ᱜᱟᱣᱟ ᱟᱸᱡᱚᱢ ᱥᱟᱱᱟᱭᱮᱫᱤᱧ ᱠᱟᱱᱟ, ᱥᱮ ᱟᱵᱚᱨᱮᱱ ᱵᱷᱤᱭᱩᱣᱟᱨ ᱦᱚᱸᱠᱚ ᱟᱸᱡᱚᱢ ᱥᱟᱱᱟᱭᱮᱫ ᱠᱚᱣᱟ᱾ ᱯᱮ ᱚᱱᱟ ᱯᱩᱨᱟᱹᱯᱩᱨᱤ ᱵᱷᱤᱰᱤᱭᱳ ᱥᱩᱴ ᱛᱟᱵᱚᱱ ᱯᱮ, ᱵᱚᱞᱮ ᱤᱧ ᱫᱩᱧ ᱵᱮᱥ ᱮᱱᱟ, ᱱᱚᱝᱠᱟᱧ ᱟᱹᱭᱠᱟᱹᱣᱮᱫ ᱛᱟᱦᱮᱱᱟ, ᱦᱟᱱᱠᱟᱧ ᱟᱹᱭᱠᱟᱹᱣᱮᱫ ᱛᱟᱦᱮᱱᱟ, ᱱᱚᱣᱟ ᱠᱚᱨᱮᱧ ᱠᱷᱚᱨᱪᱟᱣ ᱠᱟᱫᱟ, ᱚᱱᱠᱟᱱᱟᱜ ᱯᱮᱥᱮᱱᱴ ᱟᱜ ᱤᱱᱴᱟᱨᱵᱷᱤᱭᱩ ᱟᱹᱜᱩᱭ ᱛᱟᱵᱚᱱ ᱯᱮ᱾ ᱚᱱᱟ ᱠᱚᱨᱮ ᱟᱯᱮ ᱴᱷᱮᱱ ᱱᱮᱦᱚᱨ ᱛᱟᱦᱮᱱ ᱠᱟᱱᱟ, ᱟᱨ ᱡᱮᱢᱚᱱ ᱯᱷᱳᱴᱳ ᱯᱷᱳᱴᱳ ᱵᱚᱱ ᱩᱫᱩᱜ ᱫᱟᱲᱮᱭᱟᱠᱚ᱾ ᱴᱷᱤᱠ ᱜᱮᱭᱟ, ᱱᱮᱠᱥᱴ ᱵᱚᱱ ᱪᱟᱞᱟᱜ ᱠᱟᱱᱟ᱾ ᱟᱨ ᱢᱤᱫᱴᱮᱡ ᱜᱚᱜᱚ ᱡᱚᱱᱟᱭ ᱢᱮᱱᱫᱟ ᱢᱤᱫᱴᱮᱱ ᱵᱷᱤᱰᱤᱭᱳ ᱨᱮ, ᱠᱞᱤᱯ ᱨᱮ, ᱱᱚᱸᱰᱮ ᱫᱚ ᱦᱟᱸᱜ ᱡᱟᱦᱟᱸ ᱫᱷᱚᱨᱚᱢ ᱟᱭᱳᱣᱟᱜ ᱪᱮᱞᱮᱧᱡᱽ ᱛᱟᱦᱮᱸ ᱠᱟᱱ ᱛᱟᱭᱟ ᱡᱮ ᱡᱩᱫᱤ ᱯᱮᱥᱮᱱᱴ ᱵᱟᱹᱧ ᱵᱮᱥᱤᱭᱟ, ᱦᱤᱡᱩᱜ ᱯᱮ ᱟᱨᱤᱧ ᱵᱮᱥ ᱠᱟᱯᱮᱭᱟ ᱤᱧ᱾ ᱥᱟᱨᱱᱟ ᱫᱷᱚᱨᱚᱢ ᱨᱮᱭᱟᱜ ᱥᱟᱹᱨᱤ ᱡᱩᱫᱤ ᱵᱟᱹᱧ ᱵᱮᱥ ᱫᱟᱲᱮᱭᱟᱯᱮᱭᱟ, ᱤᱱᱟᱹ ᱦᱤᱞᱳᱜ ᱱᱟᱜᱤ ᱥᱚᱨᱮᱱᱟᱜ ᱧᱩᱛᱩᱢ ᱫᱚ ᱵᱟᱹᱧ ᱡᱟᱦᱟᱸ ᱣᱟᱫᱟ ᱛᱟᱦᱮᱸ ᱠᱟᱱ ᱛᱟᱭᱟ, ᱡᱟᱦᱟᱸ ᱪᱮᱫ ᱠᱚ ᱢᱮᱛᱟᱜᱼᱟ, ᱪᱮᱞᱮᱧᱡᱽ ᱦᱟᱛᱟᱣ ᱞᱮ, ᱚᱱᱟ ᱟᱲᱟᱜ ᱜᱤᱰᱤᱭᱟ᱾ ᱟᱫᱚ ᱚᱱᱟ ᱪᱮᱞᱮᱧᱡᱽ ᱜᱮ ᱦᱟᱸᱜ ᱱᱚᱸᱰᱮ ᱧᱮᱞ ᱮᱫᱟ, 1% ᱜᱟᱱ ᱫᱚ ᱯᱷᱮᱞᱚᱜ ᱠᱟᱱ ᱛᱟᱭᱟ ᱥᱮ 25% ᱫᱚ ᱯᱷᱮᱞᱚᱜ ᱠᱟᱱᱟ᱾ ᱮᱱᱛᱮ ᱢᱤᱫᱴᱮᱡ ᱜᱚᱜᱚ ᱡᱟᱦᱟᱸᱭ ᱢᱮᱱᱫᱟ, ᱢᱤᱫᱴᱮᱡ ᱠᱩᱲᱤ ᱥᱮ ᱪᱮᱫ ᱠᱚ ᱢᱮᱛᱟᱜᱼᱟ, ᱜᱚᱜᱚ ᱥᱮ ᱵᱚᱱ ᱢᱮᱱ ᱠᱮᱭᱟ, ᱩᱱᱤ ᱵᱚᱱ ᱧᱮᱞ ᱥᱟᱭᱤᱰ ᱨᱮ᱾ ᱛᱚ ᱛᱷᱚᱲᱟ ᱵᱷᱤᱰᱤᱭᱳ ᱠᱞᱤᱯ ᱱᱤᱭᱮ ᱵᱚᱱ ᱧᱮᱞ ᱜᱮ᱾ ᱨᱟᱱ ᱢᱩᱨᱜᱟᱹᱱ ᱫᱚ ᱱᱟᱜ ᱪᱮᱫ ᱦᱚᱸ ᱵᱟᱝᱟ, ᱚᱱᱮ ᱱᱟᱜ ᱟᱠᱚ ᱡᱟᱦᱟᱸ ᱡᱷᱟᱲ ᱞᱮᱠᱟ ᱜᱮ ᱱᱟᱜ ᱠᱚ ᱡᱷᱟᱲ ᱟᱠᱟᱫ ᱠᱚᱣᱟ, ᱤᱱᱟᱹᱜᱮ᱾ ᱤᱱᱟᱹ ᱛᱮᱜᱮ ᱵᱮᱥᱚᱜᱼᱟ? ᱦᱳᱭ, ᱤᱱᱟᱹ ᱛᱮᱜᱮ ᱱᱟᱜ᱾ 3 ᱫᱤᱱ ᱱᱟᱜ, ᱢᱟᱱᱮ 3 ᱫᱤᱱ ᱱᱟᱜ ᱚᱱᱠᱟ ᱠᱚ ᱱᱟᱜ ᱠᱚ ᱞᱟᱹᱭᱮᱜᱼᱟ᱾ 3 ᱫᱤᱱ ᱵᱷᱤᱛᱨᱤ ᱛᱮ ᱱᱟᱜ ᱡᱷᱟᱲ ᱵᱟᱲᱟ ᱞᱮᱱᱠᱷᱟᱱ ᱵᱮᱥᱚᱜ ᱟᱠᱚ᱾ ᱚᱱᱠᱟ? ᱦᱳᱭ᱾ ᱟᱪᱪᱷᱟ, ᱟᱪᱪᱷᱟ᱾ ᱢᱟᱲᱟᱝ ᱠᱷᱚᱱᱟᱜ ᱫᱚ ᱪᱮᱫ ᱞᱮᱠᱟ, ᱠᱟᱹᱴᱤᱡ ᱵᱮᱥ ᱧᱚᱜ ᱯᱮ ᱴᱷᱤᱠᱟᱹᱭᱮᱜᱼᱟ ᱥᱮ ᱤᱱᱠᱟᱹ ᱫᱷᱟᱨᱟ ᱜᱮ? ᱢᱟᱱᱮ ᱟᱹᱞᱤᱧ ᱫᱚ ᱦᱟᱸᱜ ᱤᱱᱠᱟᱹ ᱜᱮᱞᱤᱧ ᱴᱷᱤᱠᱟᱹᱭᱮᱜᱼᱟ᱾ ᱢᱤᱫ ᱫᱤᱱᱟᱜ ᱛᱮᱢᱟ ᱵᱟᱭ ᱴᱷᱤᱠᱟᱹᱜ ᱠᱟᱱᱟ, ᱢᱟᱲᱟᱝ ᱡᱟᱦᱟᱸ ᱞᱮᱠᱟ ᱢᱮᱱᱟᱜ ᱠᱤᱱᱟ ᱤᱱᱠᱟᱹ ᱜᱮᱞᱤᱧ ᱴᱷᱤᱠᱟᱹᱭᱮᱜᱼᱟ ᱱᱟᱦᱟᱜ᱾ ᱟᱪᱪᱷᱟ᱾ ᱛᱚ ᱯᱮ ᱫᱷᱟᱣ ᱡᱷᱟᱲ ᱞᱮᱠᱷᱟᱱ ᱜᱮ ᱦᱟᱸᱜ ᱯᱩᱨᱟᱹᱯᱩᱨᱤ ᱠᱚ ᱴᱷᱤᱠ ᱴᱷᱟᱠ ᱩᱛᱟᱹᱨᱚᱜᱼᱟ, ᱚᱱᱠᱟ ᱜᱮ ᱱᱟᱦᱟᱜ ᱠᱤᱱ ᱞᱟᱹᱭ ᱞᱮᱫ ᱛᱟᱦᱮᱸᱜᱼᱟ᱾ ᱟᱫᱚ ᱱᱤᱛᱚᱜ ᱱᱟᱦᱟᱜ ᱢᱤᱫ ᱫᱷᱟᱣ ᱡᱷᱟᱲ ᱠᱟᱛᱮ ᱦᱚᱸ ᱱᱟᱦᱟᱜ ᱱᱚᱝᱠᱟ ᱫᱚ ᱦᱟᱸᱜ ᱚᱱᱠᱟ ᱢᱟᱱᱮ ᱱᱩᱠᱤᱱ ᱠᱤᱱ ᱞᱟᱹᱭ ᱠᱮᱜᱼᱟ ᱡᱮ ᱵᱟᱝᱟ ᱢᱟᱲᱟᱝ ᱞᱮᱠᱟ ᱜᱮ ᱵᱩᱡᱷᱟᱹᱣ ᱮᱱᱟ᱾ ᱵᱷᱤᱰᱤᱭᱳ ᱠᱞᱤᱯ ᱵᱚᱱ ᱧᱮᱞ ᱠᱮᱫᱟ ᱟᱨ ᱵᱷᱤᱰᱤᱭᱳ ᱠᱞᱤᱯ ᱨᱮᱵᱚᱱ ᱵᱩᱡᱽ ᱫᱟᱲᱮᱭᱟᱜ ᱠᱟᱱᱟ ᱡᱮ ᱱᱩᱭ ᱜᱚᱜᱚ ᱡᱚᱱᱟᱭ ᱢᱮᱱᱫᱟ ᱵᱚᱞᱮ ᱱᱩᱭ ᱟᱠᱚᱨᱮᱱ ᱵᱟᱨᱭᱟ ᱯᱮᱥᱮᱱᱴ ᱢᱮᱱᱟᱜ ᱠᱤᱱᱟ, ᱵᱟᱨᱭᱟ ᱯᱮᱥᱮᱱᱴ ᱠᱚ ᱟᱹᱜᱩ ᱞᱮᱫ ᱠᱤᱱᱟ ᱟᱨ ᱢᱤᱫ ᱫᱤᱱ ᱠᱚ ᱧᱮᱞ ᱵᱟᱲᱟ ᱦᱚᱪᱚ ᱠᱮᱫ ᱠᱤᱱᱟ ᱟᱨ ᱧᱮᱞ ᱠᱟᱛᱮ ᱤᱱᱟᱹ ᱫᱷᱟᱨᱟ ᱜᱮ ᱟᱹᱭᱠᱟᱹᱣᱮᱫ ᱠᱟᱱᱟ ᱢᱮᱱᱛᱮ ᱵᱟᱥ ᱵᱟᱹᱠᱤᱱ ᱵᱮᱥ ᱠᱟᱱ ᱞᱮᱠᱟᱭ ᱵᱩᱡᱷᱟᱹᱣ ᱮᱫᱟ᱾ ᱟᱨ ᱡᱷᱟᱲ ᱠᱟᱛᱮ ᱢᱤᱫ ᱫᱤᱱ ᱡᱷᱟᱲ ᱠᱮᱫ ᱠᱤᱱᱟ, ᱮᱱᱦᱚᱸ ᱤᱱᱠᱟ ᱫᱷᱟᱨᱟ ᱠᱤᱱ ᱵᱩᱡᱷᱟᱹᱣ ᱮᱫᱟ᱾ ᱟᱫᱚ ᱱᱚᱰᱮᱧ ᱢᱮᱱᱫᱟ ᱟᱡ ᱪᱮᱞᱮᱧᱡᱽ ᱞᱮᱫᱟ, ᱤᱧ ᱵᱩᱜᱤ ᱜᱮᱭᱟ, ᱢᱮᱱᱠᱷᱟᱱ ᱟᱡ ᱪᱮᱞᱮᱧᱡᱽ ᱟᱫᱷᱟᱨ ᱛᱮ ᱯᱮ ᱫᱷᱟᱣ, ᱢᱤᱫ ᱫᱷᱟᱣ ᱢᱮᱱᱫᱟ ᱡᱷᱟᱞᱟ ᱟᱨ ᱢᱚᱛᱚ ᱟᱨ ᱢᱟᱨᱣᱟᱹᱭᱟ ᱟᱨ ᱚᱱᱟ 3 ᱫᱤᱱᱮ ᱡᱷᱟᱲᱮᱭᱟ ᱢᱮᱱ ᱠᱟᱛᱮ ᱢᱮᱱ ᱠᱟᱫᱟ᱾ ᱢᱮᱱᱠᱷᱟᱱ ᱟᱭᱟᱜ ᱫᱚ 3 ᱫᱤᱱ ᱵᱟᱝ ᱦᱩᱭ ᱠᱟᱱᱛᱮ ᱚᱱᱟ ᱦᱚᱸᱭ ᱢᱮᱱᱫᱟ ᱛᱷᱚᱲᱟ ᱜᱟᱱ 25% ᱤᱧ ᱢᱮᱛᱟᱣ ᱛᱟᱭ ᱠᱟᱱᱟ᱾ ᱟᱨ ᱡᱩᱫᱤ ᱯᱮ ᱫᱷᱟᱣ ᱡᱷᱟᱲ ᱠᱟᱛᱮ ᱵᱟᱭ ᱵᱮᱥᱚᱜ ᱠᱟᱱ ᱠᱷᱟᱡ ᱨᱳᱜᱤ, ᱟᱨ ᱛᱚᱵᱮ ᱩᱱᱤ ᱫᱚ 100% ᱯᱷᱮᱞᱚᱜ ᱠᱟᱱᱟᱭ᱾ ᱟᱡ ᱮ ᱪᱮᱞᱮᱧᱡᱽ ᱫᱟ ᱵᱚᱞᱮ ᱡᱟᱦᱟᱸᱭᱴᱟᱜ ᱨᱳᱜᱤ ᱜᱮ ᱦᱤᱡᱩᱜ ᱟᱨ ᱩᱱᱤᱜᱤᱧ ᱵᱮᱥᱮᱭᱟ, 100% ᱵᱮᱥᱮᱭᱟ, ᱵᱮᱥ ᱠᱟᱛᱮ ᱪᱟᱞᱟᱜᱼᱟ᱾ ᱱᱚᱸᱰᱮ ᱵᱚᱱ ᱧᱮᱞᱮ ᱠᱟᱱᱟ ᱵᱟᱭ ᱵᱮᱥ ᱠᱟᱱᱟ, ᱟᱨ ᱱᱚᱝᱠᱟ ᱤᱱᱠᱟᱭ ᱟᱹᱭᱠᱟᱹᱣ ᱮᱱᱟ, ᱠᱩᱪ ᱛᱚ ᱵᱚᱫᱚᱞ ᱦᱩᱭᱩᱜ ᱠᱟᱱᱟ, ᱵᱚᱞᱮ ᱥᱟᱹᱦᱤ ᱦᱩᱭᱩᱜ ᱠᱟᱱᱟ ᱡᱮ ᱱᱚᱝᱠᱟ ᱠᱷᱚᱱ ᱱᱚᱝᱠᱟᱧ ᱟᱹᱭᱠᱟᱹᱣ ᱮᱫᱟ᱾ ᱟᱨ ᱢᱤᱫᱴᱮᱱ ᱟᱨ ᱵᱷᱤᱰᱤᱭᱳ ᱠᱞᱤᱯ ᱚᱱᱟ ᱫᱚᱥᱨᱟ ᱵᱚᱱ ᱧᱮᱞᱟ, ᱱᱚᱸᱰᱮ ᱦᱚᱸ ᱢᱤᱫ ᱫᱷᱟᱣ ᱡᱷᱟᱲ ᱦᱩᱭ ᱠᱟᱱᱟ᱾ ᱟᱨ ᱩᱱᱤ ᱦᱚᱸ ᱩᱱᱠᱩ ᱠᱚ ᱢᱮᱱᱫᱟ ᱵᱚᱞᱮ ᱤᱱᱟᱹᱜ ᱠᱞᱤᱭᱟᱨ ᱵᱟᱝ ᱦᱩᱭ ᱠᱟᱱᱟ, ᱵᱚᱞᱮ ᱢᱤᱫ ᱫᱷᱟᱣ ᱡᱷᱟᱲ ᱦᱩᱭ ᱠᱟᱱᱟ᱾ ᱵᱚᱞᱮ ᱡᱩᱫᱤ ᱟᱭᱟᱜ ᱪᱮᱞᱮᱧᱡᱽ ᱟᱫᱷᱟᱨ ᱛᱮ ᱵᱚᱞᱮ ᱱᱩᱭ ᱦᱚᱸ ᱛᱷᱚᱲᱟ ᱜᱟᱱ ᱵᱩᱜᱤ ᱦᱩᱭᱩᱜ ᱠᱟᱱᱟ, ᱫᱩᱲᱩᱵ ᱫᱟᱲᱮᱭᱟᱜ ᱠᱟᱱᱟ, ᱫᱟᱲᱮ ᱵᱟᱭ ᱠᱚᱣᱟ, ᱫᱩᱲᱩᱵ ᱫᱚ ᱦᱩᱭᱩᱜ ᱠᱟᱱᱟ ᱛᱚ, ᱟᱨ ᱤᱱᱟᱹᱜ ᱥᱤᱨᱤᱭᱟᱥ ᱜᱮ ᱢᱮᱱᱟᱜ ᱠᱚᱣᱟ, ᱴᱷᱤᱠ ᱜᱮᱭᱟ᱾ ᱟᱯᱮ ᱴᱷᱮᱱ ᱱᱮᱦᱚᱨ ᱛᱟᱦᱮᱱᱟ, ᱥᱟᱹᱨᱤ ᱠᱟᱛᱷᱟ ᱵᱟᱲᱟᱭ ᱦᱚᱪᱚᱧ ᱯᱮ, ᱥᱮ ᱚᱰᱤᱭᱮᱱᱥ ᱠᱚ ᱵᱟᱲᱟᱭ ᱦᱚᱪᱚ ᱠᱚᱣᱟ, ᱟᱯᱮ ᱠᱚᱢᱮᱱᱴ ᱯᱮ, ᱟᱨ ᱟᱯᱮᱭᱟᱜ ᱥᱮ ᱚᱠᱚᱭ ᱯᱮ ᱵᱩᱜᱤ ᱠᱟᱱᱟ᱾ ᱟᱨ ᱤᱧ ᱢᱮᱱᱟ ᱡᱮ ᱟᱨ ᱡᱟᱦᱟᱸᱭ ᱠᱚ ᱜᱨᱟᱣᱩᱱᱰ ᱯᱮ ᱨᱤᱯᱳᱨᱴ ᱮᱫᱟ ᱥᱮ ᱯᱮ ᱵᱞᱚᱜᱥ ᱵᱮᱱᱟᱣ ᱮᱫᱟ, ᱟᱯᱮ ᱴᱷᱮᱱ ᱱᱮᱦᱚᱨ ᱛᱟᱦᱮᱱᱟ ᱡᱮᱢᱚᱱ ᱠᱞᱤᱭᱟᱨ ᱵᱞᱚᱜᱥ ᱟᱹᱜᱩᱭ ᱛᱟᱵᱚᱱ ᱯᱮ᱾ ᱡᱟᱦᱟᱸᱭ ᱠᱚ ᱵᱮᱥᱚᱜ ᱠᱟᱱᱟ, ᱥᱟᱹᱨᱤᱜᱮ ᱨᱩᱣᱟᱹᱜ ᱦᱚᱲ ᱞᱮᱠᱟ ᱧᱮᱞᱚᱜ ᱠᱟᱱᱟ, ᱩᱱᱤ ᱵᱮᱥ ᱠᱟᱱᱟᱭ, ᱚᱱᱠᱟᱱ ᱦᱚᱲ ᱩᱱᱠᱩ ᱯᱮ᱾ ᱟᱨ ᱫᱤᱥᱚᱢ ᱦᱚᱲ ᱥᱟᱯᱷᱟ ᱥᱟᱹᱯᱷᱤ ᱞᱟᱹᱭ ᱠᱚᱣᱟ, ᱪᱮᱫ ᱯᱩᱨᱟᱹ ᱵᱷᱟᱭᱨᱟᱞ ᱠᱟᱱᱟ, ᱟᱹᱰᱤ ᱥᱟᱺᱜᱤᱧ ᱥᱟᱺᱜᱤᱧ ᱦᱚᱲ ᱠᱚ ᱦᱤᱡᱩᱜ ᱠᱟᱱᱟ ᱟᱸᱥ ᱠᱟᱛᱮ, ᱮᱱᱛᱮ ᱩᱱᱠᱩ ᱟᱹᱰᱤ ᱠᱟᱡᱟᱠ ᱠᱚᱥᱴᱚᱜ ᱠᱟᱱᱟ᱾ ᱟᱨ ᱚᱱᱟᱛᱤᱧ ᱢᱮᱱᱫᱟ, ᱦᱮᱡ ᱠᱟᱛᱮ ᱤᱱᱠᱟ ᱠᱚ ᱨᱩᱣᱟᱹᱲ ᱪᱟᱞᱟᱜ ᱠᱟᱱᱟ, ᱛᱮ ᱵᱷᱤᱲ ᱠᱟᱨᱚᱱ ᱛᱮ᱾ ᱚᱱᱟᱛᱮ ᱩᱱᱠᱩ ᱨᱮ ᱫᱟᱭᱟ ᱦᱤᱡᱩᱜ ᱠᱟᱱᱟ, ᱡᱮᱢᱚᱱ ᱥᱟᱹᱨᱤ ᱜᱚᱦᱟ ᱞᱟᱹᱭ ᱛᱟᱵᱚᱱ ᱯᱮ ᱟᱨ ᱥᱟᱹᱨᱤ ᱠᱟᱛᱷᱟ ᱵᱚᱱ ᱞᱟᱹᱭ ᱫᱟᱲᱮᱭᱟᱠᱚᱣᱟ᱾ ᱢᱟ ᱟᱪᱪᱷᱟ, ᱟᱯᱮ ᱡᱟᱦᱟᱸ ᱤᱧᱟᱹᱜ ᱤᱭᱩᱴᱩᱵᱽ ᱵᱟᱴᱚᱱ ᱨᱮ, ᱮᱯᱞᱟᱭ ᱵᱟᱴᱚᱱ ᱯᱮ ᱚᱱ ᱠᱟᱜ ᱛᱤᱧᱟᱹ, ᱱᱚᱣᱟ ᱠᱷᱚᱱ ᱟᱹᱰᱤ ᱥᱟᱨᱦᱟᱣ᱾ ᱟᱨ ᱱᱚᱝᱠᱟ ᱜᱚᱲᱚᱧ ᱯᱮ᱾ ᱟᱨ ᱡᱩᱫᱤ ᱱᱚᱝᱠᱟᱱ ᱤᱧᱟᱹᱜ ᱠᱷᱟᱴᱚ ᱢᱟᱪᱷᱟ ᱵᱷᱤᱰᱤᱭᱳ ᱥᱮ ᱥᱟᱹᱨᱤ ᱠᱟᱛᱷᱟ ᱵᱷᱤᱰᱤᱭᱳ ᱵᱟᱲᱟᱭ ᱥᱟᱱᱟ ᱯᱮᱭᱟ, ᱛᱚᱵᱮ ᱫᱚ ᱤᱧᱟᱹᱜ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱥᱟᱶᱛᱮ ᱞᱟᱭᱤᱠ ᱛᱚᱨᱟᱭ ᱯᱮ, ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ ᱛᱚᱨᱟᱭ ᱯᱮ, ᱟᱨ ᱥᱮᱭᱟᱨ ᱦᱚᱸ ᱥᱮᱭᱟᱨ ᱛᱚᱨᱟᱭ ᱛᱟᱵᱚᱱ ᱯᱮ, ᱟᱨ ᱯᱷᱮᱥᱵᱩᱠ ᱧᱮᱞᱮᱫ ᱠᱷᱟᱱ ᱯᱷᱚᱞᱳ ᱛᱚᱨᱟᱭ ᱯᱮ᱾ ᱵᱟᱹᱲᱛᱤ ᱪᱮᱫ ᱤᱧ ᱢᱮᱱᱟ, ᱡᱚᱛᱚ ᱡᱤᱱᱤᱥ ᱫᱚ ᱟᱯᱮ ᱨᱮᱜᱮ ᱢᱮᱱᱟᱜᱼᱟ᱾ ᱫᱮᱞᱟ ᱜᱚᱲᱚᱧ ᱯᱮ᱾ ᱢᱟ ᱟᱪᱪᱷᱟ, ᱛᱮᱦᱮᱧ ᱫᱚ ᱡᱚᱦᱟᱨ᱾